ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱟᱸᱜ ᱦᱩᱞ ᱢᱟᱦᱟ ᱨᱮᱱᱟᱜ ᱫᱚᱥᱟᱨ ᱫᱤᱱ ᱠᱟᱱᱟ, ᱢᱮᱱᱫᱚ ᱦᱚᱞᱟᱱᱚᱜ ᱡᱟᱦᱟᱸ 30 ᱡᱩᱱ ᱪᱟᱞᱟᱣᱮᱱᱟ, ᱦᱩᱞ ᱢᱟᱦᱟ ᱛᱟᱦᱮᱸ ᱠᱟᱱᱟ᱾ ᱛᱚ ᱡᱟᱦᱟᱸ ᱞᱮᱠᱟ ᱵᱷᱤᱰᱤᱭᱳ ᱠᱚ ᱤᱧ ᱦᱚᱧ ᱟᱲᱟᱜ ᱵᱟᱲᱟ ᱠᱟᱜᱼᱟ ᱟᱨ ᱮᱴᱟᱜ ᱪᱮᱱᱮᱞ ᱠᱚᱨᱮ ᱦᱚᱸᱯᱮ ᱧᱮᱞ ᱵᱟᱲᱟ ᱠᱟᱜ ᱛᱟᱵᱚᱱ ᱜᱮᱭᱟ, ᱦᱩᱞ ᱢᱟᱦᱟ ᱨᱮ ᱦᱩᱞ ᱥᱮᱸᱜᱮᱞ ᱞᱟᱜᱟᱣᱮᱱᱟ ᱵᱷᱚᱜᱽᱱᱟᱰᱤᱦᱤ ᱟᱹᱛᱩ ᱨᱮ᱾ ᱛᱚ ᱟᱹᱰᱤ ᱫᱩᱠ ᱨᱮᱱᱟᱜ ᱠᱟᱛᱷᱟ ᱚᱱᱟ ᱢᱟ ᱦᱟᱸᱜ᱾ ᱤᱱᱟᱹ ᱛᱟᱭᱚᱢ ᱦᱟᱸᱜ ᱯᱨᱚᱥᱟᱥᱚᱱ ᱠᱚ ᱪᱟᱞᱟᱣ ᱵᱟᱲᱟ ᱠᱟᱛᱮ ᱯᱟᱞᱮ ᱦᱟᱸᱜ ᱠᱚ ᱨᱚᱯᱚᱲ ᱵᱟᱲᱟᱭᱮᱱ ᱛᱮ ᱯᱟᱞᱮ ᱦᱟᱸᱜ ᱱᱟᱥᱮᱱᱟᱜ ᱥᱟᱱᱛᱚ ᱧᱚᱜ ᱮᱱᱟ᱾ ᱛᱚ ᱚᱱᱟ ᱫᱚ ᱦᱟᱸᱜ ᱚᱱᱛᱮᱱᱟᱜ ᱠᱟᱛᱷᱟ ᱠᱟᱱᱟ, ᱩᱱᱟᱹᱜ ᱠᱟᱛᱷᱟ ᱚᱸᱰᱮᱱᱟᱜ ᱵᱟᱹᱧ ᱞᱟᱹᱭᱮᱜᱼᱟ᱾ ᱟᱨ ᱠᱤᱪᱷᱩ ᱜᱟᱱ ᱡᱟᱭᱜᱟ ᱨᱮᱫᱚ ᱦᱟᱸᱜ ᱨᱟᱹᱥᱠᱟᱹ ᱨᱚᱢᱚᱡᱽ ᱵᱟᱲᱟ ᱠᱮᱜᱼᱟ ᱠᱚ ᱦᱩᱞ ᱢᱟᱦᱟ ᱢᱟᱱᱟᱣ ᱠᱟᱛᱮᱫ ᱦᱟᱸᱜ, ᱵᱚᱞ ᱠᱷᱮᱞ ᱠᱚ ᱟᱨ ᱵᱟᱝ ᱮᱢᱟᱱ ᱛᱮᱢᱟᱱ ᱮᱱᱮᱡ ᱠᱚ ᱠᱟᱨᱡᱚᱠᱨᱚᱢ ᱚᱱᱟ ᱠᱚᱠᱚ ᱠᱚᱨᱟᱣ ᱠᱮᱜᱼᱟ᱾ ᱛᱚ ᱚᱱᱟ ᱦᱚᱸ ᱟᱵᱚᱨᱮᱱ ᱦᱚᱲ ᱜᱮ ᱦᱟᱸᱜ ᱠᱚ ᱠᱚᱨᱟᱣ ᱠᱟᱜᱼᱟ, ᱚᱱᱟ ᱦᱚᱸ ᱠᱩᱥᱤ ᱨᱮᱱᱟᱜ ᱠᱟᱛᱷᱟ ᱜᱮ᱾ ᱟᱨ ᱤᱧ ᱫᱚ ᱚᱱᱟ ᱠᱚᱫᱚ ᱦᱟᱸᱜ ᱵᱟᱹᱧ ᱞᱟᱹᱭᱮᱜᱼᱟ ᱱᱚᱣᱟ ᱵᱷᱤᱰᱤᱭᱳ ᱨᱮᱫᱚ᱾ ᱱᱚᱣᱟ ᱵᱷᱤᱰᱤᱭᱳ ᱨᱮᱫᱚ ᱥᱯᱮᱥᱟᱞᱤ ᱵᱟᱱ ᱤᱫᱤ ᱠᱟᱛᱮ ᱤᱧ ᱞᱟᱹᱭ ᱞᱟᱹᱜᱤᱫ ᱦᱟᱸᱜ᱾ ᱵᱟᱱ ᱡᱟᱦᱟᱸ ᱞᱮᱠᱟ ᱢᱟᱦᱫᱮᱨ ᱦᱤᱞᱳᱜ ᱮ ᱫᱟᱜ ᱠᱮᱜᱼᱟᱭ, ᱫᱟᱜ ᱛᱟᱭᱚᱢ ᱡᱟᱦᱟᱸ ᱞᱮᱠᱟ ᱫᱟᱜ ᱰᱷᱮᱨ ᱮᱱᱟ ᱟᱞᱮ ᱜᱟᱰᱟ ᱨᱮ ᱦᱩᱭᱮᱱ ᱟᱨ ᱵᱟᱝ ᱮᱴᱟᱜ ᱜᱟᱰᱟ ᱠᱚᱨᱮ ᱦᱩᱭᱮᱱ, ᱟᱞᱮ ᱜᱟᱰᱟ ᱨᱮᱱᱟᱜ ᱥᱤᱪᱩᱭᱮᱥᱚᱱ ᱢᱟᱧ ᱧᱮᱞ ᱦᱚᱪᱚ ᱞᱮᱫ ᱯᱮ ᱛᱟᱵᱚᱱᱟ, ᱚᱠᱟ ᱞᱮᱠᱟ ᱫᱟᱜ ᱨᱟᱠᱟᱵ ᱞᱮᱱᱟ᱾ ᱱᱤᱛᱚᱜ ᱫᱩᱥᱨᱟᱹᱧ ᱧᱮᱞ ᱦᱚᱪᱚ ᱯᱮᱭᱟ ᱛᱤᱱᱟᱹᱜ ᱫᱷᱟᱹᱵᱤᱡ ᱫᱟᱜ ᱢᱮᱱᱟᱜ ᱠᱟᱜᱼᱟ᱾ ᱤᱱᱟᱹ ᱢᱟᱲᱟᱝ ᱨᱮ ᱟᱞᱮ ᱜᱟᱰᱟ ᱧᱮᱞ ᱦᱚᱪᱚ ᱢᱟᱲᱟᱝ ᱨᱮ ᱚᱠᱟ ᱞᱮᱠᱟ ᱟᱞᱮ ᱜᱟᱰᱟ ᱥᱩᱨ ᱢᱮᱱᱫᱚ ᱟᱞᱮ ᱮᱨᱤᱭᱟ ᱢᱤᱫᱴᱟᱝ ᱥᱚᱵᱚᱨᱱᱟᱠᱷᱟ ᱜᱟᱰᱟ ᱪᱟᱞᱟᱣ ᱟᱠᱟᱱᱟ᱾ ᱛᱚ ᱵᱟᱞᱮᱥᱚᱨ ᱰᱤᱥᱴᱨᱤᱠᱴ ᱨᱮ ᱯᱟᱲᱟᱜ ᱠᱟᱱᱟ ᱟᱨ ᱟᱵᱚ ᱢᱚᱭᱩᱨᱵᱷᱚᱸᱡᱽ ᱰᱤᱥᱴᱨᱤᱠᱴ ᱨᱮᱦᱚᱸ ᱱᱟᱥᱮ ᱱᱟᱥᱮ ᱯᱟᱲᱟᱜ ᱠᱟᱱᱟ᱾ ᱛᱚ ᱚᱱᱟ ᱥᱚᱵᱚᱨᱱᱟᱠᱷᱟ ᱜᱟᱰᱟ ᱨᱮᱱᱟᱜ ᱯᱚᱨᱤᱥᱛᱷᱤᱛᱤ ᱚᱠᱟ ᱞᱮᱠᱟ ᱢᱮᱱᱟᱜ ᱠᱟᱜᱼᱟ, ᱛᱤᱱᱟᱹᱜ ᱰᱷᱮᱨ ᱫᱟᱜ ᱰᱷᱮᱨ ᱟᱠᱟᱱᱟ ᱟᱨ ᱦᱚᱲ ᱠᱚ ᱚᱠᱟ ᱞᱮᱠᱟ ᱢᱟᱱᱮ ᱚᱲᱟᱜ ᱠᱚᱭ ᱩᱱᱩᱢ ᱠᱟᱜ ᱛᱟᱠᱚᱣᱟ, ᱨᱟᱪᱟ ᱠᱚᱨᱮ ᱫᱟᱜ, ᱨᱟᱪᱟ ᱠᱚᱨᱮ ᱠᱚ ᱩᱢᱩᱜ ᱠᱟᱱᱟ, ᱜᱟᱹᱰᱤ ᱢᱚᱴᱚᱨ ᱵᱟᱝ ᱪᱟᱞᱟᱣ ᱫᱟᱲᱮᱭᱟᱜ ᱠᱟᱱᱟ, ᱢᱟᱱᱮ ᱥᱚᱲᱚᱠ ᱪᱮᱛᱟᱱ ᱛᱮ ᱫᱟᱜ ᱜᱟᱫ ᱜᱟᱫ ᱞᱤᱸᱡᱤᱜ ᱠᱟᱱᱟ᱾ ᱛᱚ ᱚᱱᱟ ᱠᱚ ᱯᱚᱨᱤᱥᱛᱷᱤᱛᱤ ᱠᱚ ᱧᱮᱞᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱛᱚ ᱚᱱᱟ ᱠᱚᱜᱮ ᱱᱟᱥᱮᱱᱟᱜ ᱤᱧ ᱧᱮᱞ ᱦᱚᱪᱚ ᱯᱮ ᱞᱟᱹᱜᱤᱫᱼᱟ, ᱟᱨ ᱤᱱᱟᱹ ᱛᱟᱭᱚᱢ ᱦᱟᱸᱜ ᱟᱞᱮ ᱜᱟᱰᱟ ᱨᱮᱱᱟᱜ ᱥᱤᱪᱩᱭᱮᱥᱚᱱ ᱤᱧ ᱧᱮᱞ ᱦᱚᱪᱚ ᱯᱮ ᱛᱟᱵᱚᱱᱟ᱾ ᱫᱮᱞᱟ ᱛᱚᱵᱮ ᱚᱱᱟ ᱥᱚᱵᱚᱨᱱᱟᱠᱷᱟ ᱜᱟᱰᱟ ᱨᱮᱱᱟᱜ ᱵᱟᱱ ᱠᱟᱹᱴᱤᱡ ᱵᱚᱱ ᱧᱮᱞ ᱧᱚᱜ ᱞᱮᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱥᱚᱵᱚᱨᱱᱟᱠᱷᱟ ᱜᱟᱰᱟ ᱨᱮᱱᱟᱜ ᱵᱟᱱ ᱛᱤᱱᱟᱹᱜ ᱡᱳᱨᱥᱳᱨ, ᱢᱟᱱᱮ ᱦᱚᱲ ᱵᱟᱠᱚ ᱵᱷᱟᱹᱵᱤ ᱞᱮᱜᱼᱟ, ᱢᱟᱱᱮ ᱱᱚᱜᱼᱚ ᱱᱟ ᱩᱱᱟᱹᱜ ᱠᱚᱢ ᱫᱤᱱ ᱵᱷᱤᱛᱤᱨ ᱨᱮ ᱱᱩᱱᱟᱹᱜ ᱜᱟᱱ ᱫᱟᱜ ᱦᱤᱡᱩᱜᱼᱟ ᱢᱮᱱᱛᱮ, ᱟᱹᱛᱩ ᱠᱚ ᱥᱮᱱ ᱵᱚᱞᱚ ᱪᱟᱞᱟᱜᱼᱟ ᱟᱨ ᱵᱟᱝ ᱚᱲᱟᱜ ᱠᱚᱭ ᱩᱱᱩᱢᱟᱭ ᱢᱮᱱᱛᱮ ᱵᱟᱝ ᱠᱚ ᱵᱷᱟᱹᱵᱤ ᱞᱮᱜᱼᱟ᱾ ᱪᱮᱫᱟᱜ ᱥᱮ ᱩᱱᱫᱤᱱ ᱫᱚ ᱟᱹᱰᱤ ᱡᱳᱨᱮ ᱫᱟᱜ ᱛᱟᱦᱮᱸᱫ, ᱤᱱᱟᱹ ᱯᱚᱨᱮ ᱵᱟᱱ ᱦᱩᱭᱩᱜ ᱠᱟᱱ ᱛᱟᱦᱮᱸᱫ᱾ ᱵᱟᱝᱟ, ᱱᱮᱛᱟᱨ ᱫᱚ ᱢᱤᱫ ᱫᱤᱱᱟᱜ ᱫᱟᱜ ᱛᱮᱦᱚᱸ ᱥᱚᱠᱛᱚ ᱵᱟᱱᱮᱜᱼᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱥᱚᱲᱚᱠ ᱪᱮᱛᱟᱱ ᱠᱚᱛᱮ ᱚᱠᱟ ᱞᱮᱠᱟ ᱫᱟᱜ ᱠᱚ ᱥᱮᱱᱚᱜ ᱠᱟᱱᱟ, ᱜᱟᱹᱰᱤ ᱢᱚᱴᱚᱨ ᱠᱚ ᱮᱴᱠᱮᱴᱚᱬᱮ, ᱜᱟᱹᱰᱤ ᱢᱚᱴᱚᱨ ᱵᱟᱭ ᱪᱟᱞᱟᱣ ᱫᱟᱲᱮᱭᱟᱜ ᱠᱟᱱᱟᱭ᱾ ᱦᱚᱲ ᱚᱠᱟ ᱞᱮᱠᱟ ᱯᱮ ᱧᱮᱞ ᱫᱟᱲᱮᱭᱟᱠᱚ ᱠᱟᱱᱟ, ᱚᱠᱟ ᱞᱮᱠᱟ ᱯᱚᱨᱤᱥᱛᱷᱤᱛᱤ ᱨᱮ ᱢᱮᱱᱟᱜ ᱠᱟᱜ ᱠᱚᱣᱟ᱾ ᱢᱮᱱᱫᱚ ᱱᱚᱣᱟ ᱵᱟᱱ ᱠᱚᱨᱮᱱᱟᱜ ᱦᱚᱸ ᱠᱤᱪᱷᱩᱜᱟᱱ ᱟᱵᱚᱣᱟᱜ ᱦᱚᱸ ᱱᱟᱥᱮ ᱱᱟᱥᱮ ᱵᱷᱩᱞ ᱛᱟᱦᱮᱱ ᱠᱟᱱᱟ᱾ ᱟᱵᱚᱣᱟᱜ ᱱᱟᱥᱮ ᱱᱟᱥᱮ ᱵᱷᱩᱞ ᱢᱮᱱᱫᱚ ᱱᱮᱛᱟᱨ ᱧᱮᱞ ᱛᱟᱵᱚᱱ ᱯᱮ, ᱦᱚᱲ ᱵᱚᱱ ᱰᱷᱮᱨ ᱤᱫᱤᱜ ᱠᱟᱱᱟ᱾ ᱦᱚᱲ ᱵᱚᱱ ᱰᱷᱮᱨ ᱤᱫᱤᱜ ᱠᱷᱟᱱ ᱪᱮᱫ ᱵᱚᱱ ᱪᱤᱠᱟᱹᱭᱮᱫᱼᱟ? ᱟᱫᱚ ᱱᱚᱜᱼᱚᱭ ᱡᱮ ᱡᱟᱦᱟᱸ ᱛᱤᱱᱟᱹᱜ ᱜᱮ ᱠᱷᱟᱬᱟ ᱡᱟᱭᱜᱟ ᱠᱚ, ᱡᱟᱦᱟᱸ ᱛᱤᱱᱟᱹᱜ ᱜᱮ ᱡᱟᱦᱟᱸ ᱠᱚᱨᱮ ᱠᱤᱪᱷᱩᱜᱟᱱ ᱫᱟᱜ ᱟᱠᱚᱴᱚᱜ ᱠᱟᱱ ᱛᱟᱦᱮᱸᱫᱼᱟ, ᱚᱱᱠᱟᱱ ᱡᱟᱭᱜᱟ ᱠᱚ, ᱚᱱᱟ ᱠᱚ ᱯᱮᱨᱮᱡ ᱠᱟᱛᱮᱫ ᱚᱱᱟ ᱠᱚᱨᱮ ᱦᱚᱸ ᱦᱚᱲ ᱵᱚᱱ ᱛᱟᱦᱮᱱ ᱠᱟᱱᱟ᱾ ᱛᱚ ᱟᱹᱰᱤᱜᱟᱱ ᱚᱱᱠᱟᱱ ᱡᱟᱭᱜᱟ ᱢᱮᱱᱟᱜ ᱠᱟᱜᱼᱟ, ᱡᱟᱦᱟᱸ ᱠᱤ ᱯᱮᱨᱮᱡ ᱠᱟᱛᱮᱫ ᱟᱵᱚ ᱵᱚᱱ ᱛᱟᱦᱮᱱ ᱠᱟᱱᱟ᱾ ᱟᱹᱰᱤᱜᱟᱱ ᱦᱚᱲ ᱯᱷᱮᱠᱴᱨᱤ ᱠᱚᱠᱚ ᱵᱮᱱᱟᱣᱮᱫᱼᱟ, ᱵᱤᱡᱽᱱᱮᱥᱮᱫᱼᱟ ᱠᱚ᱾ ᱛᱚ ᱚᱱᱛᱮᱱᱟᱜ ᱫᱟᱜ ᱠᱚᱦᱚᱸ ᱢᱟᱲᱟᱝ ᱚᱠᱟ ᱠᱚ ᱫᱟᱜ ᱚᱱᱟ ᱠᱚᱨᱮ ᱛᱚᱸᱵᱟᱜ ᱠᱟᱱ ᱛᱟᱦᱮᱸᱫ, ᱚᱱᱟ ᱠᱚᱦᱚᱸ ᱥᱤᱫᱷᱟᱹ ᱜᱟᱰᱟ ᱛᱮᱜᱮ ᱦᱤᱡᱩᱜ ᱠᱟᱱᱟ᱾ ᱛᱟᱯᱚᱨᱮ ᱱᱤᱛᱚᱜ ᱡᱟᱦᱟᱸ ᱛᱤᱱᱟᱹᱜ ᱜᱮ ᱦᱟᱸᱜ ᱠᱚ ᱠᱮᱱᱟᱞ ᱠᱚᱠᱚ ᱵᱮᱱᱟᱣ ᱠᱟᱜᱼᱟ, ᱱᱤᱛ ᱢᱟ ᱦᱟᱱᱛᱮ ᱪᱮᱛᱟᱱ ᱥᱮᱫ ᱨᱮ ᱡᱩᱫᱤ ᱦᱟᱸᱜ ᱰᱷᱮᱨ ᱮᱱᱟ ᱫᱟᱜ, ᱚᱱᱟ ᱠᱮᱱᱟᱞ ᱨᱮᱠᱚ ᱟᱲᱟᱜᱮᱜᱼᱟ᱾ ᱠᱮᱱᱟᱞ ᱨᱮ ᱟᱲᱟᱜ ᱮᱱ ᱛᱟᱭᱚᱢ ᱠᱮᱱᱟᱞ ᱫᱟᱜ ᱡᱩᱫᱤ ᱰᱷᱮᱨᱚᱜ ᱠᱟᱱᱟ, ᱚᱱᱟ ᱢᱩᱪᱟᱹᱫ ᱨᱮ ᱚᱱᱟ ᱦᱚᱸ ᱠᱚᱱᱮᱠᱥᱚᱱ ᱛᱟᱦᱮᱱ ᱠᱟᱱᱟ ᱜᱟᱰᱟ ᱥᱟᱞᱟᱜ᱾ ᱛᱚ ᱚᱱᱟ ᱠᱚᱨᱮ ᱪᱟᱞᱟᱜ ᱠᱟᱱᱟ᱾ ᱢᱩᱪᱟᱹᱫ ᱨᱮ ᱟᱫᱚ ᱠᱚᱢ ᱠᱚᱢ ᱫᱟᱜ ᱨᱮᱜᱮ ᱟᱫᱚ ᱢᱟᱱᱮ ᱵᱟᱱ ᱩᱛᱟᱹᱨᱚᱜ ᱠᱟᱱᱟ ᱜᱟᱰᱟ᱾ ᱚᱱᱟ ᱠᱷᱟᱹᱛᱤᱨ ᱢᱟᱱᱮ ᱢᱤᱫ ᱫᱤᱱᱟᱜ ᱫᱟᱜ ᱜᱮ, ᱟᱹᱰᱤ ᱫᱤᱱ ᱢᱟ ᱵᱟᱭ ᱫᱟᱜ ᱞᱮᱜᱼᱟ, ᱢᱤᱫ ᱫᱤᱱ ᱜᱮ ᱚᱱᱮ 12 ᱜᱷᱚᱱᱴᱟ ᱜᱟᱱᱮ ᱫᱟᱜ ᱞᱮᱜᱼᱟ᱾ ᱤᱱᱟᱹ 12 ᱜᱷᱚᱱᱴᱟ ᱫᱟᱜ ᱛᱮᱜᱮ ᱚᱠᱟ ᱞᱮᱠᱟ ᱯᱚᱨᱤᱥᱛᱷᱤᱛᱤ ᱥᱮᱴᱮᱨᱮᱱᱟ, ᱧᱮᱞ ᱫᱟᱲᱮᱭᱟᱜ ᱠᱟᱱ ᱛᱟᱵᱚᱱᱟᱯᱮ᱾ ᱛᱚ ᱧᱮᱞ ᱠᱮᱫ ᱛᱟᱵᱚᱱᱟᱯᱮ ᱜᱟᱛᱮ ᱠᱚ, ᱚᱠᱟ ᱞᱮᱠᱟ ᱚᱱᱟ ᱵᱟᱱ ᱠᱚ, ᱚᱠᱟ ᱞᱮᱠᱟ ᱯᱚᱨᱤᱥᱛᱷᱤᱛᱤ ᱨᱮ ᱦᱚᱲ ᱢᱮᱱᱟᱜ ᱠᱚᱣᱟ, ᱛᱤᱱᱟᱹᱜ ᱠᱚᱥᱴᱚ ᱨᱮ ᱦᱚᱲ ᱢᱮᱱᱟᱜ ᱠᱚᱣᱟ᱾ ᱟᱨ ᱱᱤᱛᱚᱜ ᱟᱞᱮ ᱜᱟᱰᱟ ᱨᱮᱱᱟᱜ ᱯᱚᱨᱤᱥᱛᱷᱤᱛᱤ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱟᱞᱮ ᱜᱟᱰᱟ ᱡᱟᱦᱟᱸ ᱨᱤᱧ ᱧᱮᱞ ᱦᱚᱪᱚ ᱞᱮᱫ ᱯᱮ ᱛᱟᱵᱚᱱᱟ, ᱢᱟᱱᱮ ᱯᱩᱨᱟᱹ ᱥᱮᱴᱮᱨ ᱩᱛᱟᱹᱨ ᱞᱮᱫᱼᱟᱭ ᱵᱟᱹᱫᱽ ᱠᱚ᱾ ᱛᱚ ᱱᱤᱛᱚᱜ ᱫᱚ ᱦᱟᱸᱜ ᱯᱟᱞᱮ ᱦᱟᱸᱜ ᱱᱟᱥᱮᱱᱟᱜ ᱠᱚᱢ ᱧᱚᱜ ᱟᱠᱟᱱᱟ, ᱚᱱᱛᱮ ᱜᱤᱧ ᱥᱮᱱᱚᱜ ᱠᱟᱱᱟ᱾ ᱪᱮᱫᱟᱜ ᱥᱮ ᱱᱚᱜᱼᱚᱭ ᱦᱟᱸᱜ ᱢᱟᱦᱫᱮᱨ ᱦᱤᱞᱳᱜᱟᱜ ᱠᱟᱛᱷᱟ, ᱢᱟᱦᱫᱮᱨ ᱦᱤᱞᱳᱜ ᱚᱱᱟ ᱵᱷᱤᱰᱤᱭᱳᱧ ᱟᱲᱟᱜ ᱞᱮᱫᱼᱟ, ᱛᱟᱞᱟᱨᱮ ᱦᱚᱞᱟ ᱦᱟᱸᱜ ᱵᱟᱹᱧ ᱟᱲᱟᱜ ᱠᱟᱜᱼᱟ᱾ ᱛᱚ ᱦᱚᱞᱟ ᱵᱷᱤᱛᱤᱨ ᱨᱮ ᱱᱟᱥᱮᱱᱟᱜ ᱠᱚᱢ ᱟᱠᱟᱱᱟ, ᱟᱹᱰᱤᱜᱟᱱ ᱫᱚ ᱵᱟᱝ ᱠᱚᱢ ᱠᱚᱜᱼᱟ, ᱱᱟᱥᱮᱱᱟᱜ ᱠᱚᱢ ᱟᱠᱟᱱᱟ᱾ ᱚᱱᱮ ᱚᱱᱛᱮ ᱨᱮᱯᱮ ᱧᱮᱞ ᱫᱟᱲᱮᱭᱟᱜ ᱠᱟᱱᱟ ᱜᱟᱰᱟ, ᱜᱟᱰᱟ ᱥᱩᱨᱤᱧ ᱥᱮᱴᱮᱨ ᱟᱠᱟᱱᱟ᱾ ᱛᱚ ᱥᱩᱨ ᱵᱚᱱ ᱥᱮᱱᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱛᱚ ᱵᱟᱱ ᱜᱟᱰᱟ ᱫᱟᱜ ᱫᱚ ᱯᱩᱨᱟᱹ ᱫᱚ ᱵᱟᱝ ᱠᱚᱢ ᱟᱠᱟᱱᱟ᱾ ᱵᱟᱱ ᱜᱟᱰᱟ ᱫᱚ ᱦᱟᱸᱜ ᱢᱮᱱᱟᱜ ᱜᱮᱭᱟ, ᱵᱟᱱ ᱫᱚ ᱦᱟᱸᱜ ᱜᱟᱰᱟ ᱨᱮ᱾ ᱛᱚ ᱚᱱᱮ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱦᱟᱱᱟ ᱯᱟᱥᱴᱟ ᱨᱮ ᱚᱱᱮ ᱡᱟᱦᱟᱸ ᱢᱤᱫᱴᱟᱝ ᱢᱟᱫ ᱫᱟᱨᱮ ᱢᱮᱱᱟᱜᱼᱟ, ᱟᱨ ᱵᱟᱝ ᱱᱚᱣᱟ ᱯᱟᱥᱴᱟ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱲᱮ, ᱛᱚ ᱱᱚᱝᱠᱟᱛᱮ ᱠᱟᱹᱴᱤᱡ ᱟᱸᱡᱮᱫ ᱧᱚᱜ ᱟᱠᱟᱱᱟ, ᱱᱚᱝᱠᱟᱛᱮ ᱯᱮᱨᱮᱡ ᱛᱟᱦᱮᱸ ᱠᱟᱱᱟ᱾ ᱛᱚ ᱢᱟᱦᱫᱮᱨ ᱦᱤᱞᱳᱜ ᱫᱚ, ᱛᱮᱦᱮᱧ ᱫᱚ ᱱᱟᱥᱮᱱᱟᱜ ᱟᱸᱡᱮᱫ ᱟᱠᱟᱱ ᱛᱮ ᱚᱱᱮ ᱱᱟᱥᱮᱱᱟᱜ ᱞᱟᱛᱟᱨ ᱥᱮᱱ ᱪᱟᱞᱟᱣ ᱟᱠᱟᱱᱟ᱾ ᱮᱱᱛᱮ ᱨᱮᱦᱚᱸ ᱜᱟᱰᱟ ᱫᱟᱜ ᱨᱮᱱᱟᱜ ᱡᱮ ᱟᱡᱟᱜ ᱥᱯᱤᱰ, ᱚᱱᱟ ᱫᱚ ᱢᱮᱱᱟᱜ ᱠᱟᱜ ᱜᱮᱭᱟ᱾ ᱛᱚ ᱫᱟᱹᱲᱮᱫ ᱜᱮᱭᱟᱭ, ᱵᱚᱛᱚᱨ ᱦᱚᱸ ᱵᱩᱡᱷᱟᱹᱜ ᱠᱟᱱ ᱜᱮᱭᱟ᱾ ᱢᱤᱫ ᱦᱚᱲ ᱡᱩᱫᱤ ᱪᱟᱞᱟᱜᱼᱟᱭ, ᱱᱤᱦᱟᱹᱛᱤ ᱩᱱᱩᱢ ᱤᱫᱤᱭᱮ ᱜᱮᱭᱟ, ᱪᱮᱫᱟᱜ ᱥᱮ ᱡᱟᱸᱜᱟ ᱢᱟ ᱦᱟᱸᱜ ᱵᱟᱭ ᱥᱮᱴᱮᱨ ᱜᱮᱭᱟᱭ ᱞᱟᱛᱟᱨ ᱨᱮ, ᱜᱟᱹᱦᱤᱨ ᱜᱮᱭᱟ᱾ ᱛᱚ ᱟᱹᱰᱤᱜᱟᱱ ᱫᱚ ᱵᱟᱝ ᱠᱚᱢ ᱟᱠᱟᱱᱟ᱾ ᱡᱩᱫᱤ ᱟᱨ ᱵᱟᱨᱥᱤᱧ ᱜᱟᱱ ᱵᱟᱭ ᱫᱟᱜᱟᱭ, ᱛᱚᱵᱮ ᱫᱚ ᱦᱩᱭ ᱫᱟᱲᱮᱭᱟᱜᱼᱟ ᱟᱨ ᱠᱤᱪᱷᱩ ᱠᱚᱢᱚᱜᱼᱟ᱾ ᱟᱨ ᱱᱚᱣᱟ ᱜᱟᱰᱟ ᱪᱟᱞᱟᱜ ᱠᱟᱱᱟ ᱚᱠᱟᱨᱮ? ᱢᱟᱨᱟᱝ ᱜᱟᱰᱟ ᱨᱮ ᱢᱮᱥᱟᱜ ᱠᱟᱱᱟ᱾ ᱱᱚᱜᱼᱚ ᱱᱚᱝᱠᱟ ᱠᱟᱹᱴᱤᱡ ᱠᱟᱹᱴᱤᱡ ᱜᱟᱰᱟ ᱡᱟᱦᱟᱸ ᱛᱤᱱᱟᱹᱜ ᱜᱮ ᱢᱮᱱᱟᱜ ᱠᱟᱜᱼᱟ, ᱚᱱᱟ ᱢᱟᱨᱟᱝ ᱜᱟᱰᱟ ᱨᱮ ᱢᱮᱥᱟᱜ ᱠᱟᱱᱟ᱾ ᱢᱟᱨᱟᱝ ᱜᱟᱰᱟ ᱫᱟᱜ ᱚᱱᱟ ᱠᱷᱟᱹᱛᱤᱨ ᱯᱩᱨᱟᱹᱭ ᱵᱟᱱᱮᱜᱼᱟᱭ᱾ ᱟᱨ ᱡᱟᱦᱟᱸ ᱵᱟᱱ ᱤᱧ ᱧᱮᱞ ᱦᱚᱪᱚ ᱠᱮᱫ ᱯᱮ ᱛᱟᱵᱚᱱᱟ, ᱚᱱᱟ ᱫᱚ ᱢᱟᱨᱟᱝ ᱜᱟᱰᱟ ᱨᱮᱱᱟᱜ ᱵᱟᱱ ᱠᱟᱱᱟ, ᱢᱟᱱᱮ ᱥᱚᱵᱚᱨᱱᱟᱠᱷᱟ ᱜᱟᱰᱟ ᱨᱮᱱᱟᱜ ᱵᱟᱱ᱾ ᱛᱚ ᱱᱚᱣᱟ ᱜᱟᱰᱟ ᱛᱮ ᱫᱟᱜ ᱚᱠᱟ ᱠᱷᱚᱡ ᱦᱤᱡᱩᱜ ᱠᱟᱱᱟ? ᱱᱚᱣᱟ ᱜᱟᱰᱟ ᱛᱮ ᱫᱟᱜ ᱫᱚ ᱦᱟᱸᱜ ᱚᱱᱮ ᱵᱟᱹᱫᱽ ᱠᱚᱨᱮ ᱡᱟᱦᱟᱸ ᱠᱚᱭ ᱫᱟᱜ ᱠᱮᱜᱼᱟᱭ, ᱚᱱᱟ ᱠᱚ ᱦᱟᱸᱜ ᱞᱤᱸᱡᱤ ᱟᱬᱜᱚᱭᱮᱱᱟ᱾ ᱤᱱᱟᱹ ᱛᱟᱭᱚᱢ ᱚᱱᱮ ᱡᱮ ᱠᱷᱟᱲᱟ ᱠᱚ ᱡᱟᱦᱟᱸ ᱠᱚ ᱛᱟᱦᱮᱸ ᱠᱟᱱᱟ, ᱚᱱᱟ ᱠᱚᱦᱚᱸ ᱯᱮᱨᱮᱡ ᱮᱱᱛᱮ ᱚᱱᱟ ᱠᱚᱨᱮᱱᱟᱜ ᱦᱚᱸ ᱞᱤᱸᱡᱤ ᱟᱬᱜᱚᱭᱮᱱᱟ᱾ ᱟᱨ ᱡᱟᱦᱟᱸ ᱠᱷᱟᱲᱟ ᱠᱚᱨᱮ ᱦᱟᱥᱟ ᱠᱚᱠᱚ ᱜᱤᱰᱤ ᱠᱟᱜᱼᱟ, ᱵᱷᱟᱛᱟᱣ ᱠᱟᱜᱼᱟ ᱠᱚ, ᱚᱱᱟ ᱠᱚᱨᱮ ᱱᱤᱛ ᱵᱟᱭ ᱛᱚᱸᱵᱟ ᱫᱟᱲᱮᱭᱟᱜ ᱠᱟᱱᱟ, ᱚᱱᱟ ᱠᱚᱦᱚᱸ ᱞᱤᱸᱡᱤ ᱟᱬᱜᱚᱭᱮᱱᱟ᱾ ᱢᱩᱪᱟᱹᱫ ᱨᱮ ᱡᱷᱚᱛᱚ ᱱᱚᱣᱟ ᱠᱟᱹᱴᱤᱡ ᱜᱟᱰᱟ ᱨᱮ ᱦᱮᱡ ᱮᱱᱟ, ᱠᱟᱹᱴᱤᱡ ᱜᱟᱰᱟ ᱠᱷᱚᱡ ᱥᱮᱬᱟ ᱜᱟᱰᱟ, ᱥᱮᱬᱟ ᱜᱟᱰᱟ ᱠᱷᱚᱡ ᱚᱱᱟ ᱦᱟᱸᱜ ᱵᱟᱱ ᱮᱱᱟ, ᱤᱱᱟᱹ ᱯᱚᱨᱮ ᱚᱱᱟ ᱜᱟᱰᱟ ᱫᱟᱜ ᱥᱤᱫᱷᱟᱹ ᱪᱟᱞᱟᱜᱼᱟ, ᱫᱚᱨᱭᱟ ᱨᱮ ᱢᱮᱥᱟᱜᱼᱟ᱾ ᱛᱚ ᱜᱟᱛᱮ ᱠᱚ, ᱱᱚᱜᱼᱚᱭ ᱱᱚᱝᱠᱟ ᱥᱤᱪᱩᱭᱮᱥᱚᱱ ᱟᱞᱮ ᱜᱟᱰᱟ ᱨᱮᱱᱟᱜ᱾ ᱟᱨ ᱦᱚᱞᱟ ᱫᱚ ᱦᱟᱹᱠᱩ ᱠᱚᱞᱮ ᱥᱟᱵ ᱵᱟᱲᱟ ᱠᱮᱫ ᱠᱚᱣᱟ, ᱦᱟᱹᱠᱩ ᱠᱚᱫᱚ ᱠᱚ ᱧᱟᱢᱚᱜ ᱠᱟᱱ ᱜᱮᱭᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱚᱜᱼᱚᱭ ᱡᱮ ᱵᱟᱱ ᱥᱮᱴᱮᱨᱚᱜ ᱠᱟᱱᱟ ᱴᱟᱴᱠᱟ ᱜᱮ, ᱛᱚ ᱚᱱᱟ ᱵᱟᱱ ᱥᱟᱞᱟᱜ ᱟᱵᱚ ᱞᱟᱹᱲᱦᱟᱹᱭ ᱵᱟᱝ ᱵᱚᱱ ᱫᱟᱲᱮᱭᱟᱜᱼᱟ᱾ ᱢᱟᱱᱮ ᱛᱤᱱᱟᱹᱜ ᱜᱟᱱ ᱡᱤᱱᱤᱥ ᱛᱟᱨ ᱟᱵᱚᱣᱟᱜ ᱠᱚᱱᱴᱨᱳᱞ ᱨᱮ ᱵᱟᱹᱱᱩᱜ ᱠᱟᱜᱼᱟ, ᱚᱱᱟ ᱫᱚ ᱪᱚᱴ ᱪᱟᱸᱫᱳᱣᱟᱜ ᱠᱚᱱᱴᱨᱳᱞ ᱨᱮ ᱢᱮᱱᱟᱜ ᱠᱟᱜᱼᱟ᱾ ᱱᱚᱜᱼᱚᱭ ᱡᱮ ᱯᱨᱟᱠᱨᱤᱛᱤᱠ ᱵᱤᱯᱚᱨᱡᱚᱭ ᱡᱟᱦᱟᱸ ᱵᱚᱱ ᱞᱟᱹᱭᱮᱜᱼᱟ, ᱢᱮᱱᱫᱚ ᱡᱟᱦᱟᱸ ᱞᱮᱠᱟ ᱢᱤᱫᱴᱟᱝ ᱵᱟᱱ ᱫᱟᱜ ᱦᱩᱭᱱᱟ, ᱛᱟᱨᱯᱚᱨᱮ ᱦᱩᱭᱱᱟ ᱥᱮᱸᱜᱮᱞ ᱢᱤᱫᱴᱟᱝ, ᱦᱚᱭ ᱵᱟᱹᱨᱰᱩ ᱢᱤᱫᱴᱟᱝ, ᱛᱚ ᱱᱚᱜᱼᱚ ᱱᱚᱝᱠᱟᱱ ᱠᱤᱪᱷᱩ ᱜᱟᱱ ᱥᱟᱞᱟᱜ ᱫᱚ ᱵᱟᱝ ᱵᱚᱱ ᱫᱟᱲᱮᱭᱟᱜᱼᱟ, ᱫᱟᱜ ᱥᱟᱞᱟᱜ ᱵᱟᱵᱚᱱ ᱫᱟᱲᱮᱭᱟᱜᱼᱟ, ᱥᱮᱸᱜᱮᱞ ᱥᱟᱞᱟᱜ ᱵᱟᱵᱚᱱ ᱫᱟᱲᱮᱭᱟᱜᱼᱟ, ᱦᱚᱭ ᱥᱟᱞᱟᱜ ᱵᱟᱵᱚᱱ ᱫᱟᱲᱮᱭᱟᱜᱼᱟ᱾ ᱛᱚ ᱱᱚᱜᱼᱚ ᱱᱚᱣᱟ ᱫᱚ ᱟᱵᱚᱣᱟᱜ ᱠᱚᱱᱴᱨᱳᱞ ᱨᱮ ᱵᱟᱹᱱᱩᱜ ᱠᱟᱜᱼᱟ᱾ ᱡᱮᱛᱮ ᱥᱟᱭᱮᱱᱥ ᱮ ᱰᱮᱵᱷᱞᱚᱯ ᱨᱮᱦᱚᱸ ᱱᱚᱜᱼᱚᱭ ᱡᱮ ᱡᱟᱦᱟᱸ ᱞᱮᱠᱟ ᱵᱷᱩᱢᱤᱠᱚᱢᱯᱚ ᱦᱩᱭᱩᱜ ᱠᱟᱱᱟ, ᱚᱱᱟ ᱵᱚᱱ ᱠᱚᱢ ᱫᱟᱲᱮᱭᱟᱜᱼᱟ ᱠᱤ? ᱵᱟᱝ ᱵᱚᱱ ᱠᱚᱢ ᱫᱟᱲᱮᱭᱟᱜᱼᱟ᱾ ᱡᱮᱛᱮ ᱥᱟᱭᱮᱱᱥ ᱮ ᱰᱮᱵᱷᱞᱚᱯ ᱨᱮᱦᱚᱸ ᱵᱟᱱ ᱜᱟᱰᱟ ᱫᱟᱜ ᱱᱚᱜᱼᱚᱭ ᱡᱮ ᱦᱤᱡᱩᱜ ᱠᱟᱱ ᱫᱚ, ᱥᱮᱨᱢᱟᱭ ᱫᱟᱜ ᱞᱮᱠᱷᱟᱱ ᱚᱱᱟ ᱵᱚᱱ ᱠᱚᱱᱴᱨᱳᱞ ᱫᱟᱲᱮᱭᱟᱜᱼᱟ? ᱥᱮᱨᱢᱟ ᱫᱟᱜ ᱵᱚᱱ ᱵᱚᱱᱫ ᱫᱟᱲᱮᱭᱟᱜᱼᱟ? ᱵᱟᱝ ᱵᱚᱱ ᱵᱚᱱᱫ ᱫᱟᱲᱮᱭᱟᱜᱼᱟ᱾ ᱛᱚ ᱚᱱᱮ ᱚᱱᱠᱟ ᱜᱮ ᱡᱮᱛᱮ ᱥᱟᱭᱮᱱᱥ ᱮ ᱰᱮᱵᱷᱞᱚᱯ ᱨᱮᱦᱚᱸ ᱱᱚᱜᱼᱚᱭ ᱡᱮ ᱦᱚᱭ ᱵᱟᱹᱨᱰᱩ ᱦᱤᱡᱩᱜ ᱠᱟᱱ ᱫᱚ, ᱵᱟᱛᱭᱟ ᱠᱚ ᱦᱤᱡᱩᱜ ᱠᱟᱱ ᱫᱚ, ᱛᱚ ᱚᱱᱟ ᱵᱚᱱ ᱵᱚᱱᱫ ᱫᱟᱲᱮᱭᱟᱜᱼᱟ? ᱵᱟᱛᱭᱟ ᱵᱚᱱ ᱠᱚᱱᱴᱨᱳᱞ ᱫᱟᱲᱮᱭᱟᱜᱼᱟ? ᱵᱟᱝ ᱵᱚᱱ ᱠᱚᱱᱴᱨᱳᱞ ᱫᱟᱲᱮᱭᱟᱜᱼᱟ᱾ ᱦᱩᱭ ᱫᱟᱲᱮᱭᱟᱜᱼᱟ ᱵᱟᱛᱭᱟ ᱦᱤᱡᱩᱜ ᱢᱟᱲᱟᱝ ᱨᱮ ᱟᱵᱚ ᱵᱚᱱ ᱥᱚᱛᱚᱨᱠᱚᱜᱼᱟ, ᱢᱮᱱᱠᱷᱟᱱ ᱚᱱᱟ ᱡᱮ ᱵᱚᱱ ᱟᱠᱚᱴᱮᱭᱟ, ᱮᱴᱟᱜ ᱥᱮᱱ ᱵᱚᱱ ᱦᱚᱭ ᱦᱚᱪᱚᱭᱟ, ᱚᱱᱟ ᱵᱟᱝ ᱜᱟᱱᱚᱜᱼᱟ᱾ ᱵᱟᱱ ᱜᱟᱰᱟ ᱫᱟᱜ ᱡᱮᱵᱚᱱ ᱠᱚᱱᱴᱨᱳᱞᱟ, ᱥᱮᱨᱢᱟ ᱨᱮᱱᱟᱜ ᱫᱟᱜ ᱵᱚᱱ ᱴᱷᱮᱞᱟᱣ ᱨᱩᱣᱟᱹᱲᱟ, ᱚᱱᱟ ᱦᱚᱸ ᱵᱟᱝ ᱜᱟᱱᱚᱜᱼᱟ᱾ ᱟᱨ ᱥᱮᱸᱜᱮᱞ ᱦᱚᱸ, ᱥᱮᱸᱜᱮᱞ ᱡᱩᱫᱤ ᱢᱤᱫ ᱫᱷᱟᱣ ᱞᱟᱜᱟᱜᱼᱟ, ᱛᱚᱵᱮ ᱫᱚ ᱩᱱᱤ ᱴᱷᱮᱡ ᱠᱷᱚᱡ ᱵᱟᱧᱪᱟᱣ ᱦᱚᱸ ᱢᱩᱥᱠᱤᱞ ᱜᱮᱭᱟ᱾ ᱛᱚ ᱡᱮᱛᱮ ᱥᱟᱭᱮᱱᱥ ᱰᱮᱵᱷᱞᱚᱯ ᱠᱟᱛᱮᱫ ᱦᱚᱸ ᱱᱩᱠᱩ ᱥᱟᱞᱟᱜ ᱫᱚ ᱵᱟᱝ ᱵᱚᱱ ᱠᱚᱱᱴᱮᱥᱴ ᱫᱟᱲᱮᱭᱟᱜ ᱠᱟᱱ ᱜᱮᱭᱟ, ᱵᱟᱝ ᱵᱚᱱ ᱫᱟᱲᱮᱭᱟᱜ ᱠᱟᱱ ᱜᱮᱭᱟ, ᱢᱟᱱᱮ ᱛᱟᱯᱟᱢ ᱨᱮᱫᱚ ᱞᱟᱹᱭ ᱜᱟᱱᱚᱜᱚᱜᱼᱟ᱾ ᱛᱚ ᱱᱚᱣᱟ ᱫᱚ ᱪᱚᱴ ᱪᱟᱸᱫᱳᱣᱟᱜ ᱠᱟᱹᱢᱤ ᱠᱟᱱᱟ, ᱱᱚᱜᱼᱚ ᱱᱚᱝᱠᱟᱱ ᱯᱨᱟᱠᱨᱤᱛᱤᱠ ᱵᱤᱯᱚᱨᱡᱚᱭ ᱠᱚᱫᱚ᱾ ᱛᱚ ᱟᱵᱚᱣᱟᱜ ᱠᱟᱹᱢᱤ ᱫᱚ ᱟᱵᱚ ᱫᱟᱨᱟᱭ ᱛᱮ ᱡᱟᱦᱟᱸ ᱦᱩᱭᱩᱜᱼᱟ ᱚᱱᱟ ᱜᱮᱵᱚᱱ ᱠᱚᱨᱟᱣᱟ, ᱚᱱᱟ ᱠᱷᱚᱡ ᱵᱟᱹᱲᱛᱤ ᱢᱟ ᱵᱟᱝ ᱵᱚᱱ ᱠᱚᱨᱟᱣ ᱫᱟᱲᱮᱭᱟᱜᱼᱟ᱾ ᱟᱨ ᱜᱟᱛᱮ ᱠᱚ, ᱱᱤᱛᱟᱜ ᱥᱤᱪᱩᱭᱮᱥᱚᱱ ᱫᱚ ᱱᱚᱜᱼᱚᱭ ᱱᱚᱝᱠᱟ᱾ ᱵᱟᱹᱫᱽ ᱠᱚᱨᱮ ᱫᱚ ᱦᱟᱸᱜ ᱫᱟᱜ ᱠᱚ ᱢᱮᱱᱟᱜ ᱠᱟᱜ ᱜᱮᱭᱟ᱾ ᱪᱟᱥ ᱠᱚ ᱦᱟᱸᱜ ᱪᱟᱹᱞᱩ ᱵᱟᱲᱟ ᱟᱠᱟᱱᱟ, ᱢᱮᱱ ᱫᱚ ᱦᱟᱸᱜ ᱛᱚᱲᱟ ᱠᱚᱠᱚ ᱜᱤᱰᱤ ᱵᱟᱲᱟᱭᱮᱫ ᱛᱟᱞᱮᱭᱟ ᱟᱨ ᱥᱤ ᱵᱟᱲᱟᱭᱮᱫᱼᱟ ᱠᱚ᱾ ᱟᱨ ᱤᱧᱟᱹᱜ ᱚᱵᱚᱥᱛᱟ ᱠᱟᱹᱴᱤᱡ ᱵᱷᱮᱜᱟᱨ ᱧᱚᱜ ᱟᱠᱟᱱᱟ᱾ ᱤᱧᱟᱹᱜ ᱥᱩᱢᱩᱝ ᱫᱚ ᱵᱟᱝᱟ, ᱟᱞᱮ ᱚᱲᱟᱜ ᱦᱚᱲᱟᱜ ᱚᱵᱚᱥᱛᱟ ᱫᱚ ᱵᱷᱮᱜᱟᱨ ᱧᱚᱜ ᱟᱠᱟᱱᱟ᱾ ᱵᱷᱮᱜᱟᱨ ᱢᱮᱱ ᱫᱚ ᱢᱟᱸᱫᱟᱜ ᱧᱟᱢ ᱠᱟᱜ ᱞᱮᱭᱟ ᱡᱚᱛᱚ ᱧᱚᱜ ᱜᱮ᱾ ᱤᱧ ᱦᱚᱸ ᱢᱟᱸᱫᱟᱜ ᱧᱟᱢ ᱠᱟᱹᱫᱤᱧᱟ, ᱵᱤᱴᱤ ᱟᱭᱳ ᱦᱚᱸ ᱧᱟᱢ ᱠᱟᱫᱮᱭᱟ᱾ ᱛᱚ ᱱᱚᱜᱼᱚ ᱱᱚᱝᱠᱟ ᱡᱚᱛᱚ ᱜᱮ ᱦᱟᱸᱜ ᱞᱮ ᱢᱟᱸᱫᱟᱜ ᱧᱚᱜ ᱟᱠᱟᱱᱟ᱾ ᱰᱟᱠᱛᱚᱨ ᱠᱷᱟᱱᱟ ᱥᱮᱱ ᱦᱟᱸᱜ ᱪᱟᱞᱟᱣ ᱠᱟᱛᱮᱫ ᱨᱟᱱ ᱠᱚ ᱟᱹᱜᱩ ᱠᱟᱛᱮᱫ ᱦᱟᱸᱜ ᱞᱮ ᱴᱨᱤᱴᱢᱮᱱᱴ ᱧᱚᱜᱚᱜᱼᱟ᱾ ᱟᱨ ᱢᱩᱪᱟᱹᱫ ᱨᱮ ᱱᱤᱱᱟᱹᱜ ᱠᱟᱛᱷᱟ ᱜᱤᱧ ᱞᱟᱹᱭᱟ, ᱦᱩᱞ ᱢᱟᱦᱟ ᱠᱚ ᱚᱠᱟ ᱞᱮᱠᱟ ᱯᱮ ᱢᱟᱱᱟᱣ ᱠᱮᱫ ᱛᱟᱵᱚᱱᱟ, ᱚᱱᱟ ᱥᱟᱞᱟᱜ ᱛᱮ ᱟᱯᱮ ᱥᱮᱫ ᱚᱠᱟ ᱞᱮᱠᱟᱭ ᱵᱟᱱ ᱠᱟᱜᱼᱟᱭ ᱥᱮ ᱵᱟᱝᱟ, ᱛᱤᱱᱟᱹᱜ ᱡᱳᱨᱮ ᱫᱟᱜ ᱠᱮᱜᱼᱟᱭ, ᱥᱟᱱᱟᱢ ᱞᱮᱠᱟᱱᱟᱜ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱚᱵᱚᱥᱛᱟ ᱛᱮᱦᱚᱸ ᱥᱤᱨᱤᱭᱟᱥ ᱤᱫᱤᱜ ᱠᱟᱱᱟ, ᱢᱩ ᱠᱷᱚᱡ ᱥᱩᱞᱩᱡ ᱡᱚᱨᱚᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾